ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱧ ᱵᱮᱥ ᱨᱮ ᱢᱮᱱᱟᱜ ᱯᱮ ᱛᱟᱵᱚᱱᱟ, ᱤᱧ ᱦᱚᱸ ᱟᱹᱰᱤ ᱵᱮᱥ ᱨᱮ ᱢᱤᱱᱟᱹᱧᱟ᱾ ᱛᱚ 2 ᱫᱤᱱ ᱥᱮ 3 ᱫᱤᱱ ᱦᱩᱭᱱᱟ ᱵᱷᱤᱰᱤᱭᱳ ᱟᱹᱣᱨᱤ ᱵᱚᱱ ᱟᱲᱟᱜ ᱛᱟᱦᱮᱸᱫ ᱤᱭᱩᱴᱩᱵᱽ ᱨᱮ᱾ ᱛᱚ ᱛᱮᱦᱮᱧ ᱱᱟᱦᱟᱜ ᱵᱚᱱ ᱡᱩᱛᱮᱜᱼᱟ, ᱟᱨ ᱛᱮᱦᱮᱧ ᱫᱚ ᱥᱚᱱᱤᱵᱟᱨ ᱠᱟᱱᱟ, 2 ᱚᱜᱚᱥᱴ, ᱛᱮᱦᱮᱧ ᱫᱚ ᱚᱜᱚᱥᱴ 2 ᱠᱟᱱᱟ ᱱᱟᱦᱟᱜ᱾ ᱛᱚ ᱪᱚᱞᱚ ᱵᱚᱱ ᱧᱮᱞ ᱞᱮᱜᱮ ᱦᱟᱴ ᱠᱚᱵᱚᱱ ᱪᱟᱞᱟᱜ ᱠᱟᱱᱟ ᱥᱮ ᱵᱟᱝᱟ ᱱᱟᱦᱟᱜ, ᱤᱧ ᱫᱮᱠᱷᱟᱣ ᱟᱯᱮᱭᱟ ᱵᱟᱠᱷᱟᱡ ᱫᱚ᱾ ᱦᱮᱸ, ᱵᱟᱭ᱾ ᱛᱚ ᱜᱟᱛᱮ ᱠᱚ, ᱱᱤᱛᱚᱜ ᱫᱚᱞᱮ ᱨᱩᱣᱟᱹᱲ ᱠᱟᱱᱟ ᱦᱟᱴ ᱠᱷᱚᱱ᱾ ᱧᱮᱞ ᱫᱟᱲᱮᱭᱟᱞᱮ ᱠᱟᱱᱟ ᱯᱮ, ᱟᱞᱮ ᱟᱹᱰᱤ ᱥᱚᱡᱽ ᱵᱟᱡᱽ ᱠᱟᱛᱮ ᱞᱮ ᱪᱟᱞᱟᱣ ᱞᱮᱱᱟ ᱦᱟᱴ᱾ ᱦᱟᱴ ᱨᱮᱢᱟ ᱪᱮᱫ ᱡᱷᱚᱞᱚᱠ ᱦᱚᱸ ᱵᱟᱹᱧ ᱫᱮᱠᱷᱟᱣ ᱫᱟᱲᱮᱭᱟᱜ ᱯᱮᱭᱟ᱾ ᱱᱤᱛᱚᱜ ᱪᱟᱞᱟᱜ ᱠᱟᱱᱟᱞᱮ ᱱᱤᱛᱚᱜ ᱫᱚ ᱚᱲᱟᱜ᱾ ᱧᱮᱞ ᱫᱟᱲᱮᱭᱟᱜ ᱠᱟᱱᱟ ᱯᱮ, ᱛᱟᱲᱟᱢ ᱟᱠᱟᱫ ᱞᱮ ᱟᱹᱰᱤ ᱡᱳᱨᱥᱳᱨ, ᱟᱨ ᱩᱫᱽᱜᱟᱹᱨ ᱛᱮᱞᱮ ᱞᱚᱦᱚᱫ ᱪᱟᱵᱟ ᱟᱠᱟᱱᱟ᱾ ᱪᱚᱞᱚ ᱵᱚᱱ ᱥᱮᱴᱮᱨ ᱞᱮᱱ ᱜᱮ ᱚᱲᱟᱜ᱾ ᱱᱤᱛᱚᱜ ᱫᱚ ᱪᱟᱞᱟᱜ ᱦᱩᱭᱩᱜ ᱠᱟᱱᱟ ᱦᱟᱴ ᱟᱨ ᱨᱤᱴᱟᱨᱱ ᱦᱩᱭᱩᱜ ᱠᱟᱱᱟ᱾ ᱛᱚ ᱫᱟᱨᱮ ᱟᱹᱜᱩ ᱱᱟᱦᱟᱜ ᱱᱤᱛᱚᱜ ᱫᱚ ᱪᱟᱞᱟᱜ ᱦᱩᱭᱩᱜ ᱠᱟᱱᱟ᱾ ᱫᱮᱠᱷᱟᱣ ᱯᱮ ᱛᱟᱵᱚᱱ ᱱᱟᱦᱟᱜ, ᱪᱚ ᱥᱮᱴᱮᱨ ᱞᱮᱱ ᱜᱮ ᱵᱚᱱ᱾ ᱱᱤᱛᱚᱜ ᱫᱚ ᱯᱩᱨᱟᱹ ᱡᱩᱞᱩᱯ ᱦᱩᱭᱩᱜ ᱞᱟᱹᱜᱤᱫ ᱱᱟᱦᱟᱜ, ᱱᱚᱣᱟ ᱦᱮᱭᱟᱨ ᱠᱟᱴᱤᱝ ᱠᱟᱹᱴᱤᱡ ᱵᱚᱫᱚᱞ ᱧᱚᱜ ᱦᱩᱭᱩᱜ ᱞᱟᱹᱜᱤᱫ ᱱᱟᱦᱟᱜ᱾ ᱧᱮᱞ ᱛᱟᱵᱚᱱ ᱯᱮ ᱪᱮᱫ ᱞᱮᱠᱟ ᱱᱟᱦᱟᱜ ᱮ ᱡᱩᱞᱩᱯ ᱤᱧ ᱠᱟᱱᱟ ᱱᱟᱦᱟᱜ᱾ ᱛᱚ ᱵᱟᱨ ᱦᱚᱲ ᱱᱟᱦᱟᱜ ᱞᱤᱧ ᱡᱩᱞᱩᱯᱚᱜ ᱞᱟᱹᱜᱤᱫ, ᱱᱩᱭ ᱦᱚᱸ ᱤᱧ ᱦᱚᱸ᱾ ᱛᱚ ᱪᱚᱞᱚ ᱵᱚᱱ ᱪᱟᱞᱟᱣ ᱞᱮᱱ ᱜᱮ ᱡᱩᱞᱩᱯ᱾ ᱯᱷᱟᱭᱱᱟᱞᱤ ᱱᱤᱛᱚᱜ ᱫᱚ ᱯᱩᱨᱟᱹ ᱡᱩᱞᱩᱯ ᱦᱩᱭᱩᱜ ᱞᱟᱹᱜᱤᱫ ᱱᱟᱦᱟᱜ᱾ ᱱᱚᱰᱮ ᱥᱟᱯᱷᱟ ᱵᱟᱲᱟ ᱦᱩᱭᱩᱜ ᱠᱟᱱᱟ ᱢᱟᱲᱟᱝ, ᱱᱚᱰᱮ ᱩᱢᱩᱞ ᱜᱮ, ᱦᱟᱱᱛᱮ ᱥᱤᱛᱩᱝ ᱜᱮᱭᱟ, ᱛᱚ ᱱᱚᱰᱮ ᱱᱟᱦᱟᱜ ᱞᱮ ᱡᱩᱞᱩᱯᱚᱜ ᱞᱟᱹᱜᱤᱫ᱾ ᱩᱱᱤ ᱥᱟᱯᱷᱟᱭᱮᱫ ᱛᱟᱹᱞᱤᱧᱟ ᱱᱚᱰᱮ, ᱧᱮᱞ ᱫᱟᱲᱮᱭᱟᱜ ᱠᱟᱱᱟ ᱯᱮ, ᱫᱟᱜ ᱠᱚᱧ ᱟᱹᱜᱩ ᱠᱟᱜᱼᱟ᱾ ᱛᱚ ᱪᱚᱞᱚ ᱵᱚᱱ ᱡᱩᱞᱩᱯ ᱞᱮᱱ ᱜᱮ, ᱦᱮᱸ᱾ ᱜᱟᱛᱮ ᱠᱚ, ᱱᱤᱛᱚᱜ ᱫᱚ ᱤᱱᱟᱹ ᱜᱮᱞᱮ ᱡᱩᱞᱩᱯᱚᱜᱼᱟ᱾ ᱤᱧ ᱫᱚ ᱵᱟᱹᱧ ᱡᱩᱞᱩᱯᱚᱜᱼᱟ ᱛᱮᱦᱮᱧ ᱫᱚ᱾ ᱛᱚ ᱱᱩᱭ ᱱᱟᱦᱟᱜ ᱮ ᱡᱩᱞᱩᱯ ᱯᱩᱨᱟᱹᱣ ᱠᱮᱫᱮᱭᱟ, ᱱᱩᱭ ᱦᱤᱨᱳ ᱫᱮᱠᱷᱟᱣᱮᱫ ᱛᱟᱭ, ᱧᱮᱞ ᱛᱟᱭ ᱯᱮ᱾ ᱛᱚ ᱱᱤᱛᱚᱜ ᱫᱚ ᱱᱟᱦᱟᱜ ᱵᱚᱞ ᱠᱷᱮᱞ ᱱᱟᱦᱟᱜ ᱞᱮ ᱪᱟᱞᱟᱜ ᱞᱟᱹᱜᱤᱫ ᱱᱟᱦᱟᱜ᱾ ᱛᱚ ᱪᱚᱞᱚ ᱵᱚᱱ ᱪᱟᱞᱟᱣ ᱞᱮᱱ ᱜᱮ ᱚᱸᱰᱮ᱾ ᱜᱟᱛᱮ ᱠᱚ, ᱱᱤᱛᱚᱜ ᱯᱷᱟᱭᱱᱟᱞᱤ ᱥᱮᱴᱮᱨ ᱦᱩᱭ ᱠᱟᱱᱟ ᱵᱚᱞ ᱯᱩᱲᱤᱭᱟᱹ᱾ ᱛᱚ ᱵᱚᱞ ᱯᱩᱲᱤᱭᱟᱹ ᱥᱮᱫᱟᱜ ᱤᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ᱾ ᱛᱚ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱡᱚᱦᱟᱨ᱾ ᱛᱚ ᱛᱮᱦᱮᱧ ᱫᱚ ᱯᱩᱨᱟᱹ ᱦᱚᱞᱟ ᱢᱟ ᱡᱟᱦᱟᱸ ᱵᱚᱞ ᱠᱷᱮᱞ ᱪᱟᱞᱟᱣ ᱦᱩᱭ ᱞᱮᱱᱟ, ᱟᱹᱭᱩᱵ ᱮᱱ ᱠᱷᱟᱹᱛᱤᱨ ᱵᱷᱤᱰᱤᱭᱳ ᱵᱟᱭ ᱡᱩᱛ ᱦᱩᱭ ᱞᱮᱱᱟ᱾ ᱛᱚ ᱚᱱᱟ ᱠᱷᱟᱹᱛᱤᱨ ᱛᱮᱦᱮᱧ ᱱᱟᱜ ᱡᱩᱛ ᱦᱩᱭᱩᱜ ᱠᱟᱱᱟ᱾ ᱟᱨ ᱛᱮᱦᱮᱧ ᱫᱚ 3 ᱛᱟᱹᱨᱤᱠᱷ ᱠᱟᱱᱟ ᱱᱟᱦᱟᱜ, ᱚᱜᱚᱥᱴ 3 ᱠᱟᱱᱟ᱾ ᱛᱚ ᱱᱟᱦᱟᱜ ᱛᱮᱦᱮᱧ ᱱᱟᱦᱟᱜ ᱱᱩᱭ ᱛᱟᱹᱞᱤᱧ ᱱᱟᱦᱟᱜ ᱪᱟᱞᱟᱜ ᱟᱠᱚ ᱚᱲᱟᱜ᱾ ᱞᱟᱹᱭ ᱧᱚᱜ ᱢᱮ, ᱚᱠᱟᱨᱮ ᱛᱟᱯᱮ ᱚᱲᱟᱜ? ᱡᱟᱝᱜᱤᱰᱤᱦᱟ᱾ ᱛᱮᱦᱮᱧ ᱱᱟᱦᱟᱜ ᱮ ᱪᱟᱞᱟᱜᱼᱟᱭ ᱱᱟᱦᱟᱜ᱾ ᱟᱫᱚ ᱮᱠᱞᱟ ᱜᱮ ᱱᱟᱦᱟᱜ ᱤᱧ ᱛᱟᱦᱮᱱᱟ ᱱᱟᱦᱟᱜ, ᱟᱫᱚ ᱮᱠᱞᱟ ᱜᱮ ᱵᱷᱤᱰᱤᱭᱳᱧ ᱡᱩᱛ ᱵᱟᱲᱟᱭᱟ ᱱᱟᱦᱟᱜ᱾ ᱱᱩᱭ ᱛᱟᱦᱮᱸ ᱵᱟᱲᱟ ᱞᱮᱱᱛᱮ ᱡᱟᱦᱟᱸᱭ ᱜᱚᱲᱚ ᱵᱟᱲᱟᱭᱟᱹᱧ ᱠᱟᱱ ᱛᱟᱦᱮᱸᱫ, ᱱᱩᱭ ᱱᱟᱦᱟᱜ ᱪᱟᱞᱟᱜᱼᱟᱭ᱾ ᱟᱨ ᱥᱠᱩᱞ ᱟᱹᱰᱤ ᱫᱤᱱ ᱪᱷᱩᱴᱤ ᱠᱮᱜᱼᱟᱭ ᱥᱮ, ᱵᱟᱠᱷᱟᱡ ᱫᱚ ᱛᱟᱦᱮᱸ ᱠᱚᱜᱼᱟᱭ᱾ ᱥᱠᱩᱞ ᱠᱷᱩᱞᱟᱹᱣ ᱠᱟᱱᱟ, ᱛᱚ ᱪᱟᱞᱟᱜ ᱠᱟᱱᱟᱭ ᱚᱱᱟ ᱠᱷᱟᱹᱛᱤᱨ ᱱᱟᱦᱟᱜ᱾ ᱧᱟᱯᱟᱢ ᱜᱮᱭᱟᱵᱚᱱ ᱱᱟᱦᱟᱜ ᱟᱨᱦᱚᱸ᱾ ᱪᱮᱫ ᱪᱤᱠᱟᱹ ᱦᱮᱡ ᱞᱮᱱᱟ ᱵᱟᱯᱮ ᱵᱟᱲᱟᱭ ᱟᱠᱟᱫ ᱛᱟᱦᱮᱸᱫ ᱱᱚᱰᱮ ᱫᱚ ᱟᱞᱮ ᱚᱲᱟᱜ ᱫᱚ᱾ ᱟᱞᱮ ᱚᱲᱟᱜ ᱫᱚ ᱦᱮᱡ ᱟᱠᱟᱱ ᱛᱟᱦᱮᱸᱫ ᱢᱟᱢᱚ ᱚᱲᱟᱜ, ᱛᱟᱭ ᱱᱩᱭᱟᱜ ᱢᱟᱢᱚ ᱚᱲᱟᱜ᱾ ᱥᱟᱝᱠᱷᱟ ᱵᱚᱸᱜᱟ ᱪᱟᱞᱟᱜ ᱡᱚᱠᱷᱟᱡ ᱱᱟᱜ ᱧᱟᱯᱟᱢ ᱦᱩᱭᱩᱜᱼᱟ᱾ ᱧᱟᱯᱟᱢ ᱟᱵᱚᱱ ᱥᱮ ᱵᱟᱝ? ᱳᱠᱮ, ᱧᱟᱯᱟᱢ ᱦᱩᱭᱩᱜᱼᱟ ᱱᱟᱜ ᱥᱟᱝᱠᱷᱟ ᱵᱚᱸᱜᱟ ᱪᱟᱞᱟᱣ ᱡᱚᱠᱷᱟᱡ᱾ ᱥᱟᱝᱠᱷᱟ ᱵᱚᱸᱜᱟ ᱪᱟᱞᱟᱣ ᱦᱩᱭᱩᱜᱼᱟ ᱱᱟᱜ ᱱᱤᱭᱟᱹ ᱫᱷᱟᱣ ᱱᱟᱜ᱾ ᱪᱚ, ᱛᱮᱦᱮᱧ ᱫᱚ ᱱᱟᱜ ᱱᱚᱰᱮ ᱜᱮ ᱱᱟᱜ ᱵᱚᱱ ᱢᱩᱪᱟᱹᱫᱮᱜᱼᱟ ᱵᱷᱤᱰᱤᱭᱳ ᱫᱚ᱾ ᱡᱟᱹᱥᱛᱤ ᱡᱷᱟᱹᱞ ᱵᱟᱵᱚᱱ ᱡᱩᱛᱟ ᱵᱷᱤᱰᱤᱭᱳ, ᱦᱮᱸ᱾ ᱛᱮᱦᱮᱧ